ᱠᱟᱱ, ᱱᱩᱭ ᱫᱚ ᱪᱷᱩᱴᱟᱹᱣ ᱠᱟᱱᱟᱭ ᱯᱩᱨᱟᱹ᱾ ᱟᱨ ᱚᱱᱮ ᱚᱱᱠᱟ ᱟᱡ ᱫᱚ ᱵᱩᱨᱩ ᱚᱱᱠᱟ ᱵᱟᱲᱟᱭ᱾ ᱛᱤᱠᱤᱱ ᱫᱟᱠᱟ ᱦᱚᱸ ᱵᱟᱹᱧ ᱡᱚᱢ ᱠᱟᱜ ᱛᱟᱦᱮᱸᱫ᱾ ᱟᱨ ᱱᱤᱛᱚᱜ 4ᱴᱟ ᱦᱩᱭᱩᱜ ᱠᱟᱱᱟ᱾ ᱵᱮᱨᱮᱞ ᱛᱮ? ᱦᱮᱸ? When there's no more hope. ᱥᱟᱱᱟᱢ ᱠᱚᱜᱮ ᱡᱚᱦᱟᱨ᱾ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧᱟᱜ ᱵᱞᱚᱜ ᱫᱚ ᱱᱟᱦᱟᱜ ᱱᱚᱜᱼᱚᱭ ᱵᱮᱲᱟ ᱵᱤᱲᱤ ᱮᱦᱚᱵ ᱤᱧ, ᱱᱤᱛ ᱱᱚᱜᱼᱚᱭ 12:30 ᱦᱩᱭ ᱮᱱᱟ ᱱᱟᱦᱟᱜ᱾ ᱮᱱᱟᱝ ᱢᱟ ᱟᱡ ᱠᱞᱟᱵᱽ ᱪᱟᱞᱟᱣᱮᱱᱟ ᱦᱚᱨᱚᱵᱚᱨᱚ, ᱮᱱᱠᱷᱟᱱ ᱮᱱᱟᱝ ᱥᱮᱛᱟᱜᱟᱜ ᱵᱞᱚᱜ ᱫᱚ ᱵᱟᱹᱧ ᱫᱮᱠᱷᱟᱣ ᱫᱟᱲᱮᱭᱟᱜ ᱯᱮᱭᱟ᱾ ᱟᱨ ᱱᱤᱛ ᱵᱮᱲᱟ ᱢᱟ ᱪᱮᱫ ᱦᱚᱸ ᱵᱟᱹᱧ ᱠᱟᱹᱢᱤ ᱠᱟᱱᱟ, ᱥᱮᱛᱟᱜ ᱨᱮᱜᱮ ᱡᱟᱦᱟᱸ ᱠᱟᱹᱢᱤ ᱵᱟᱲᱟᱭᱮᱫ ᱛᱟᱦᱮᱱᱟᱹᱧ᱾ ᱟᱨ ᱫᱟᱠᱟ ᱠᱚ ᱡᱚᱢ ᱯᱚᱨᱮ ᱢᱟᱛᱚ, ᱵᱟᱹᱥᱭᱟᱹᱢ ᱫᱟᱠᱟ ᱡᱚᱢ ᱯᱚᱨᱮ ᱩᱱᱟᱹᱜ ᱵᱮᱥ ᱵᱟᱹᱧ ᱵᱩᱡᱷᱟᱹᱣᱮᱫ ᱜᱮ ᱛᱟᱦᱮᱱᱟ, ᱜᱤᱛᱤᱡ ᱠᱟᱱ ᱛᱟᱦᱮᱱᱟᱹᱧ᱾ ᱟᱨ ᱛᱮᱦᱮᱧ ᱫᱚ ᱢᱟᱱᱮ ᱞᱚᱜᱮ ᱜᱮ ᱦᱮᱡ ᱟᱠᱟᱱᱟ ᱱᱟᱦᱟᱜ ᱠᱞᱟᱵᱽ ᱠᱷᱚᱱᱟᱜ ᱦᱚᱸ 11 ᱵᱟᱡᱮ ᱥᱮᱱ, ᱟᱫᱚ ᱮᱱᱛᱮ ᱨᱮᱦᱚᱸ ᱜᱤᱛᱤᱡ ᱠᱟᱹᱱᱟᱹᱧ, ᱵᱷᱟᱹᱜᱤ ᱵᱟᱹᱧ ᱵᱩᱡᱷᱟᱹᱣᱮᱫ ᱜᱮ ᱛᱟᱦᱮᱱᱟ᱾ ᱟᱨ ᱱᱩᱭ ᱦᱮᱡ ᱟᱠᱟᱱᱟᱭ ᱛᱮᱦᱮᱧ ᱫᱚ᱾ ᱡᱚᱦᱟᱨ ᱢᱮ, ᱡᱚᱦᱟᱨ, ᱵᱩᱨᱩᱭ ᱢᱮ᱾ ᱟᱹᱰᱤ ᱫᱤᱱ ᱯᱚᱨᱮ ᱦᱮᱡ ᱟᱠᱟᱱᱟᱭ ᱤᱧ ᱴᱷᱮᱱ ᱜᱟᱛᱮ, ᱦᱚᱞᱟ ᱢᱟᱦᱫᱮᱨ ᱫᱚ ᱵᱟᱭ ᱦᱮᱡ ᱠᱟᱱ ᱛᱟᱦᱮᱱᱟ᱾ ᱟᱨ ᱚᱱᱮ ᱚᱱᱠᱟ ᱟᱡ ᱫᱚ ᱵᱩᱨᱩ ᱚᱱᱠᱟ ᱵᱟᱲᱟᱭᱟᱭ᱾ ᱦᱮᱸᱥᱮ? ᱚᱠᱟᱨᱮ ᱛᱟᱦᱮᱸ ᱟᱢ ᱦᱚᱞᱟ ᱢᱟᱦᱫᱮᱨ? ᱚᱠᱟᱨᱮ? ᱦᱚᱞᱟ ᱢᱟᱦᱫᱮᱨ ᱚᱠᱟᱨᱮ ᱛᱟᱦᱮᱸ ᱟᱢ? ᱛᱤᱸᱜᱩ, ᱛᱤᱸᱜᱩ ᱢᱮ᱾ ᱛᱤᱸᱜᱩ ᱠᱟᱹᱱᱟᱹᱧ᱾ ᱛᱤᱸᱜᱩ ᱠᱟᱹᱱᱟᱹᱧ᱾ ᱛᱤᱸᱜᱩ ᱠᱟᱹᱱᱟᱹᱧ᱾ ᱱᱚᱣᱟ ᱛᱤᱸᱜᱩ ᱢᱮ᱾ ᱟᱨ ᱱᱩᱭᱟᱜ ᱠᱟᱠᱩ ᱢᱟ ᱠᱞᱟᱵᱽ ᱠᱷᱚᱱᱟᱜ ᱦᱮᱡ ᱠᱟᱛᱮ ᱫᱟᱬᱟᱱ ᱪᱟᱞᱟᱣ ᱠᱟᱱᱟᱭ, ᱪᱟᱞᱟᱜ ᱢᱮᱱᱛᱮ ᱥᱤᱢ ᱟᱹᱜᱩ᱾ ᱛᱚ ᱵᱟᱵᱟ ᱜᱟᱹᱰᱤ ᱤᱫᱤ ᱠᱮᱜᱼᱟ, ᱵᱟᱡᱟᱨ ᱪᱟᱞᱟᱣ ᱮᱱᱟᱭ, ᱮᱱᱠᱷᱟᱱ ᱫᱚ ᱞᱟᱹᱭᱮᱫᱼᱟᱭ ᱨᱩᱣᱟᱹᱲ ᱞᱮᱱ ᱜᱮ, ᱤᱱᱟᱹ ᱯᱚᱨᱮ ᱱᱟᱦᱟᱜ ᱤᱧ ᱪᱟᱞᱟᱜᱼᱟ᱾ ᱛᱚ ᱤᱱᱟᱹᱜ ᱛᱮᱫᱚ ᱟᱡ ᱫᱚ ᱫᱟᱬᱟᱱ ᱪᱟᱞᱟᱣ ᱠᱟᱱᱟᱭ ᱟᱨ ᱞᱟᱹᱭ ᱟᱫᱮ ᱛᱟᱦᱮᱱᱟᱹᱧ ᱢᱮᱱᱛᱮ ᱥᱟᱦᱟᱱ ᱯᱟᱲᱟᱜ ᱢᱮ ᱱᱟᱦᱟᱜ, ᱚᱱᱟ ᱦᱚᱸ ᱵᱟᱭ ᱟᱸᱡᱚᱢ ᱞᱮᱫ ᱛᱤᱧᱟᱹ ᱤᱧᱟᱹᱜ ᱠᱟᱛᱷᱟ ᱟᱨ ᱪᱟᱞᱟᱣ ᱮᱱᱟᱭ᱾ ᱠᱟᱠᱩ ᱚᱠᱟᱭ ᱪᱟᱞᱟᱣ ᱮᱱᱟ? ᱠᱟᱠᱩ? ᱦᱟᱱᱛᱮ᱾ ᱪᱮᱫ ᱞᱟᱹᱜᱤᱫ? ᱪᱮᱫ ᱞᱟᱹᱜᱤᱫ? ᱪᱮᱫ ᱞᱟᱹᱜᱤᱫ? ᱞᱩᱠᱤᱭᱟ᱾ ᱦᱮᱸ? ᱪᱮᱫ ᱞᱟᱹᱜᱤᱫ ᱪᱟᱞᱟᱣ ᱠᱟᱱᱟᱭ? ᱪᱮᱫ ᱞᱟᱹᱜᱤᱫ? ᱟᱪᱪᱷᱟ, ᱩᱢ ᱟᱠᱟᱱᱟᱢ ᱥᱮ ᱵᱟᱝ ᱟᱢ ᱫᱚ? ᱚᱠᱟᱨᱮ? ᱦᱟᱸᱰᱮ᱾ ᱡᱳᱨ ᱛᱮ ᱞᱟᱹᱭ ᱢᱮ᱾ ᱡᱳᱨ ᱛᱮ ᱞᱟᱹᱭ ᱢᱮ, ᱚᱠᱟᱨᱮᱢ ᱩᱢ ᱟᱠᱟᱱᱟ? ᱚᱠᱟᱨᱮ ᱩᱢ ᱟᱠᱟᱱᱟᱢ? ᱰᱷᱮᱠᱚᱡ ᱨᱮ᱾ ᱰᱷᱮᱠᱚᱡ ᱨᱮ ᱩᱢ ᱠᱟᱱᱟᱢ? ᱚᱠᱚᱭ ᱩᱢ ᱠᱟᱜ ᱢᱮᱭᱟ? ᱪᱮᱫ ᱛᱤᱭᱳᱜ? ᱠᱩᱴᱩᱨ᱾ ᱠᱩᱴᱩᱨ ᱫᱚ ᱵᱟᱠᱚ ᱞᱟᱹᱭᱟ, ᱞᱟᱹᱭ ᱢᱮ ᱠᱩᱴᱩᱥ᱾ ᱠᱩᱴᱩᱥ᱾ ᱩᱠᱩᱨᱤᱡ? ᱩᱠᱩᱨᱤᱡ? ᱫᱮᱠᱷᱟᱣ ᱢᱮᱥᱮ᱾ ᱱᱚᱜᱼᱚᱭ᱾ ᱵᱮᱥ ᱪᱮᱦᱨᱟ ᱫᱮᱠᱷᱟᱣ ᱢᱮ᱾ ᱱᱚᱝᱠᱟ᱾ ᱮᱢ ᱡᱚᱢᱟ? ᱡᱚᱢ᱾ ᱪᱮᱫ ᱞᱮᱠᱟ ᱟᱸᱥ ᱦᱚᱪᱚ ᱠᱚᱣᱟᱢ ᱦᱚᱲ ᱠᱚ? ᱪᱮᱫ ᱞᱮᱠᱟᱢ ᱟᱸᱥ ᱦᱚᱪᱚ ᱠᱚᱣᱟ? ᱚᱪᱚᱜ ᱢᱮ ᱤᱧ ᱫᱚ᱾ ᱜᱩᱴᱤ ᱞᱮᱠᱟᱱᱟ ᱠᱚ, ᱦᱮᱸ ᱥᱮ? ᱢᱟᱥᱮ ᱪᱮᱫ ᱞᱮᱠᱟᱢ ᱡᱚᱢᱟ? ᱢᱟᱥᱮ, ᱢᱟᱥᱮ᱾ ᱵᱟᱵᱟ ᱞᱳ, ᱚᱱᱠᱟ? ᱟᱨ ᱞᱟᱹᱭ ᱢᱮᱥᱮ, ᱪᱮᱫ ᱛᱟᱢ ᱧᱩᱛᱩᱢ? ᱪᱮᱫ ᱛᱟᱢ ᱧᱩᱛᱩᱢ? ᱪᱮᱫ ᱞᱮᱵᱮᱫ, ᱪᱮᱫ ᱞᱮᱵᱮᱫ? ᱪᱮᱪᱮᱫ? ᱱᱚᱰᱮ ᱥᱤᱢᱤᱡ ᱛᱟᱦᱮᱸ ᱠᱟᱱᱟ, ᱥᱤᱢᱤᱡ ᱞᱮᱵᱮᱫ ᱠᱮᱜᱼᱟᱭ ᱥᱮ? ᱥᱤᱢᱤᱡ ᱥᱮ? ᱪᱮᱫ ᱧᱩᱛᱩᱢ ᱛᱟᱢ? ᱪᱮᱫ ᱧᱩᱛᱩᱢ? ᱠᱩᱴᱩᱥ ᱫᱚ ᱱᱟᱰᱮ᱾ ᱪᱮᱫ ᱧᱩᱛᱩᱢ ᱛᱟᱢ ᱞᱟᱹᱭ ᱢᱮ? ᱱᱤᱛᱚᱜ ᱢᱟ ᱱᱟᱦᱟᱜ ᱚᱠᱛᱚ ᱱᱚᱜᱼᱚᱭ 4ᱴᱟ ᱦᱩᱭ ᱜᱚᱫ ᱮᱱᱟ, ᱟᱨ ᱟᱡ ᱫᱚ ᱮᱱᱟᱱ ᱨᱮᱜᱮ ᱫᱚᱠᱟᱱ ᱦᱮᱡ ᱠᱟᱱ ᱛᱟᱦᱮᱱᱟ, ᱟᱨ ᱤᱧ ᱫᱚ ᱱᱚᱜᱼᱚ ᱱᱟ ᱟᱹᱜᱩ ᱦᱚᱴᱚᱣᱟᱭ ᱠᱟᱹᱱᱟᱹᱧ᱾ ᱦᱤᱲᱤᱧ ᱦᱚᱴᱚ ᱞᱮᱫ ᱛᱟᱦᱮᱱᱟᱭ, ᱟᱨ ᱯᱷᱳᱱᱮᱜᱼᱟᱭ ᱢᱮᱱᱛᱮ ᱞᱟᱹᱭ, "ᱵᱟᱹᱧ ᱟᱹᱜᱩ ᱠᱟᱜᱼᱟ ᱜᱟᱢᱪᱷᱟ, ᱦᱤᱲᱤᱧ ᱦᱚᱴᱚ ᱠᱟᱜᱼᱟᱹᱧ, ᱛᱚ ᱟᱹᱜᱩ ᱦᱚᱴᱚᱣᱟᱹᱧ ᱢᱮ᱾" ᱟᱫᱚ ᱚᱱᱟᱜᱮ ᱟᱹᱜᱩ ᱦᱚᱴᱚᱣᱟᱭ ᱠᱟᱹᱱᱟᱹᱧ ᱱᱟᱦᱟᱜ᱾ ᱟᱨ ᱮᱱᱟᱝ ᱢᱟᱛᱚ ᱯᱩᱨᱟᱹ ᱥᱟᱨᱟ ᱜᱷᱟᱹᱲᱤᱡ ᱫᱟᱜᱮᱜᱼᱟᱭ, ᱫᱟᱜᱮᱜᱼᱟᱭ, ᱛᱷᱤᱨᱮᱜᱼᱟᱭ, ᱫᱟᱜᱮᱜᱼᱟᱭ, ᱛᱷᱤᱨᱮᱜᱼᱟᱭ, ᱟᱨ ᱱᱤᱛ ᱜᱮ ᱠᱤᱪᱷᱩ ᱜᱷᱟᱹᱲᱤᱡ ᱦᱩᱭ ᱠᱟᱱᱟ ᱱᱟᱦᱟᱜ ᱛᱷᱤᱨ ᱜᱚᱫ ᱠᱟᱜᱼᱟᱭ᱾ ᱟᱨᱦᱚᱸ ᱨᱤᱢᱤᱞ ᱫᱚ ᱦᱟᱱᱛᱮ ᱠᱷᱚᱱᱟᱜ ᱧᱩᱛ ᱟᱹᱜᱩᱭᱮᱫ ᱜᱮᱭᱟᱭ, ᱫᱟᱜ ᱦᱤᱡᱩᱜ ᱜᱮᱪᱚ ᱱᱟᱦᱟᱜ ᱟᱨᱦᱚᱸ ᱫᱚ᱾ ᱟᱨ ᱥᱮᱴᱮᱨ ᱮᱱᱟᱹᱧ ᱫᱚᱠᱟᱱ, ᱱᱩᱭ ᱫᱚ ᱪᱷᱩᱴᱟᱹᱣ ᱠᱟᱱᱟᱭ ᱯᱩᱨᱟᱹ ᱯᱩᱴᱩᱨ᱾ ᱛᱮᱦᱮᱧ ᱫᱚ ᱞᱚᱜᱮ ᱫᱷᱟᱨᱟ ᱜᱮ ᱦᱮᱡ ᱠᱟᱱᱟᱭ ᱫᱚᱠᱟᱱ, ᱪᱮᱫᱟᱜ ᱥᱮ ᱱᱟ ᱢᱤᱫ ᱦᱚᱲ ᱞᱟᱦᱟᱨᱮ ᱯᱷᱳᱱ ᱞᱮᱫᱼᱟᱭ, 3 ᱠᱤᱞᱳ ᱠᱷᱚᱡᱚᱜ ᱠᱟᱱᱟᱭ ᱟᱬᱜᱟᱛ ᱧᱚᱜ ᱨᱮ, ᱚᱱᱟ ᱪᱤᱠᱟᱹ 3ᱴᱟ ᱥᱮᱫ ᱨᱮᱜᱮ ᱦᱮᱡ ᱟᱠᱟᱱ ᱛᱟᱦᱮᱱᱟᱭ᱾ ᱫᱟᱜ ᱠᱚ ᱞᱚᱞᱚ ᱦᱟᱛᱟᱲ ᱠᱮᱫᱼᱟᱭ ᱟᱨ ᱱᱤᱛᱚᱜ ᱫᱚ ᱞᱚᱞᱚ ᱦᱩᱭ ᱠᱟᱛᱮᱫ ᱯᱩᱴᱩᱨ ᱠᱮᱫ ᱠᱚᱣᱟᱭ ᱱᱟᱦᱟᱜ ᱟᱨ ᱜᱮᱫ ᱠᱚ ᱞᱟᱹᱜᱤᱫ ᱮ ᱡᱟᱢᱟ ᱦᱚᱨᱚᱜ ᱠᱮᱫᱼᱟᱭ᱾ ᱵᱮᱥ ᱪᱮᱦᱨᱟ ᱦᱚᱨᱚᱜ ᱢᱮ, ᱟᱹᱰᱤ ᱡᱳᱨ ᱢᱟᱭᱟᱢ ᱠᱚ ᱥᱤᱨᱟᱹᱢᱟ ᱱᱟᱦᱟᱜ ᱵᱟᱠᱷᱟᱡ᱾ 3 ᱠᱤᱞᱳ ᱞᱟᱹᱭ ᱠᱟᱜ ᱢᱮᱭᱟ ᱠᱚ ᱥᱮ? ᱦᱮᱸ ᱥᱮ? 3 ᱠᱤᱞᱳ ᱠᱚ ᱞᱟᱹᱭ ᱟᱠᱟᱫᱮᱭᱟ ᱟᱨ ᱱᱩᱭ ᱢᱤᱫᱴᱟᱝ ᱜᱮ ᱜᱚᱡ ᱟᱠᱟᱫᱮᱭᱟ᱾ ᱛᱚ ᱯᱩᱴᱩᱨ ᱦᱩᱭ ᱠᱚᱣᱟᱭ, ᱤᱱᱟᱹ ᱯᱚᱨᱮ ᱢᱤᱫ ᱫᱷᱟᱣ ᱨᱮ 3 ᱠᱤᱞᱳ ᱜᱮᱫ ᱠᱟᱛᱮ ᱯᱮᱠ ᱟᱠᱚᱣᱟᱭ᱾ ᱤᱧ ᱫᱚ ᱨᱩᱣᱟᱹᱲᱚᱜ ᱠᱟᱹᱱᱟᱹᱧ ᱛᱚᱵᱮ᱾ ᱥᱟᱭᱠᱮᱞ ᱫᱚ ᱵᱟᱹᱧ ᱤᱫᱤᱭᱟ, ᱫᱚᱦᱲᱟ ᱱᱟᱜ ᱤᱧ ᱦᱤᱡᱩᱜ ᱫᱚ ᱰᱩᱢ ᱟᱹᱜᱩ᱾ ᱩᱱ ᱡᱚᱠᱷᱚᱱ ᱱᱟᱜ ᱤᱧ ᱤᱫᱤ ᱛᱚᱨᱟᱭᱟ᱾ ᱦᱮᱸ, ᱟᱨ ᱱᱤᱛ ᱫᱚ ᱱᱟᱜ ᱛᱟᱵᱚᱱ ᱤᱧ ᱨᱩᱣᱟᱹᱲᱚᱜ ᱠᱟᱱᱟ᱾ ᱚᱲᱟᱜ ᱨᱮ ᱟᱹᱰᱤ ᱜᱟᱱ ᱠᱟᱹᱢᱤ ᱠᱚ ᱯᱟᱲᱟᱣ ᱠᱟᱱᱟ᱾ ᱫᱟᱜ ᱤᱧ ᱞᱩᱭᱮᱫ ᱛᱟᱦᱮᱱᱟ, ᱫᱟᱜ ᱞᱩ ᱞᱩ ᱛᱮᱜᱮ ᱵᱟᱹᱞᱴᱤᱱ ᱠᱚ ᱫᱚᱦᱚ ᱦᱚᱴᱚ ᱠᱟᱛᱮ ᱦᱮᱡ ᱟᱠᱟᱱᱟᱹᱧ ᱱᱟᱦᱟᱜ᱾ ᱞᱟᱹᱭᱟᱭ ᱛᱚ ᱟᱹᱜᱩ ᱦᱚᱴᱚᱣᱟᱹᱧ ᱢᱮ, ᱮᱱᱠᱷᱟᱱ ᱚᱱᱟ ᱪᱤᱠᱟᱹᱧ ᱦᱮᱡ ᱮᱱᱟ ᱱᱟᱦᱟᱜ᱾ ᱟᱨ ᱱᱤᱛ ᱥᱮᱱ ᱠᱟᱛᱮ ᱚᱱᱟ ᱠᱚᱧ ᱠᱟᱹᱢᱤᱭᱟ᱾ ᱛᱮᱦᱮᱧ ᱢᱟ ᱛᱤᱠᱤᱱ ᱫᱟᱠᱟ ᱦᱚᱸ ᱵᱟᱹᱧ ᱡᱚᱢ ᱠᱟᱜᱼᱟ, ᱠᱷᱟᱹᱞᱤ ᱛᱮᱦᱮᱧ ᱫᱚ ᱡᱟᱹᱯᱤᱫ ᱛᱮᱜᱮ ᱫᱤᱱ ᱪᱟᱞᱟᱣ ᱠᱟᱱᱟ᱾ ᱚᱲᱟᱜ ᱨᱮ ᱫᱤᱱ ᱥᱟᱨᱟ ᱪᱮᱫ ᱦᱚᱸ ᱵᱟᱹᱧ ᱠᱟᱹᱢᱤ ᱠᱟᱜ ᱜᱮᱭᱟ ᱛᱮᱦᱮᱧ ᱢᱟᱛᱚ᱾ ᱵᱟᱸᱫᱷ ᱦᱚᱸ ᱪᱤᱠᱟᱹᱢ ᱪᱟᱞᱟᱜᱼᱟ? ᱵᱟᱸᱫᱷ ᱮᱢ ᱥᱮᱴᱮᱨᱚᱜᱼᱟ, ᱫᱟᱜ ᱧᱩᱨᱩᱜᱼᱟ᱾ ᱫᱟᱜ ᱛᱷᱤᱨ ᱧᱮᱞᱛᱮᱢ ᱪᱟᱞᱟᱜᱼᱟ, ᱵᱟᱸᱫᱷ ᱮᱢ ᱥᱮᱴᱮᱨ ᱞᱮᱱᱠᱷᱟᱱ ᱜᱮ ᱟᱨᱚᱭ ᱫᱟᱜᱟ᱾ ᱮᱱᱠᱷᱟᱱ ᱪᱤᱠᱟᱹᱢ ᱪᱟᱞᱟᱜᱼᱟ? ᱮᱱᱠᱷᱟᱱ ᱵᱟᱸᱫᱷ ᱦᱚᱸ ᱵᱟᱹᱧ ᱪᱟᱞᱟᱣ ᱠᱟᱱᱟ, ᱛᱮᱦᱮᱧ ᱫᱚ ᱚᱲᱟᱜ ᱨᱮᱜᱮᱧ ᱩᱢ ᱟᱠᱟᱱᱟ᱾ ᱟᱨ ᱛᱤᱠᱤᱱ ᱫᱟᱠᱟ ᱦᱚᱸ ᱵᱟᱹᱧ ᱡᱚᱢ ᱟᱠᱟᱫᱼᱟ ᱛᱮᱦᱮᱧ᱾ ᱟᱨ ᱱᱤᱛᱚᱜ 4ᱴᱟ ᱦᱩᱭᱩᱜ ᱠᱟᱱᱟ᱾ ᱛᱚ ᱢᱮᱱᱮᱫ ᱟᱹᱧ ᱫᱟᱜ ᱤᱧ ᱟᱹᱜᱩᱭᱟ ᱞᱟᱦᱟ ᱠᱩᱧ ᱫᱟᱜ, ᱤᱱᱟᱹ ᱯᱚᱨᱮ ᱫᱟᱠᱟᱧ ᱡᱚᱢ ᱜᱮᱭᱟ, ᱵᱟᱠᱷᱟᱱ ᱟᱹᱰᱤ ᱟᱫᱽᱢᱚᱨᱟᱭ ᱞᱮᱠᱟ ᱱᱟᱦᱟᱜ ᱤᱧ ᱴᱷᱤᱠᱟᱹ ᱜᱚᱫᱟ ᱱᱟᱦᱟᱜ ᱠᱟᱞᱟᱝ ᱰᱚᱞᱟᱝ ᱜᱮ᱾ ᱠᱤᱪᱨᱤᱡ ᱠᱚ, ᱠᱚᱲᱦᱟ ᱠᱚ, ᱵᱟᱹᱴᱤ ᱠᱚ, ᱜᱤᱱᱟᱹ ᱠᱚ ᱱᱚᱜᱼᱚᱭ ᱤᱧ ᱟᱹᱡᱟᱹᱲᱤ ᱠᱟᱜᱼᱟ, ᱢᱟᱱᱮ ᱧᱟᱢ ᱥᱟᱢᱴᱟᱣ ᱜᱚᱫ ᱠᱟᱜᱼᱟᱹᱧ᱾ ᱱᱚᱣᱟ ᱠᱚ ᱞᱟᱦᱟᱧ ᱜᱟᱥᱟᱣ ᱞᱮᱜᱮ ᱱᱟᱦᱟᱜ᱾ ᱟᱹᱰᱤ ᱡᱟᱹᱥᱛᱤ ᱫᱚ ᱵᱟᱭ ᱦᱮᱸᱫᱮ ᱠᱟᱱᱟ, ᱚᱲᱟᱜ ᱪᱩᱞᱦᱟᱹ ᱫᱚ ᱦᱩᱰᱤᱧ ᱫᱷᱟᱨᱟ ᱜᱮᱭᱟ ᱛᱚ᱾ ᱚᱱᱟ ᱰᱮᱠᱪᱤ ᱠᱚ ᱪᱮᱞᱟᱝ ᱠᱚᱢᱟᱧ ᱜᱟᱥᱟᱣ ᱜᱚᱫ ᱠᱮᱜᱼᱟ᱾ ᱱᱚᱜᱼᱚᱭ ᱵᱟᱨᱭᱟ ᱜᱚᱲᱟᱧ ᱟᱹᱡᱟᱹᱲᱤ ᱠᱟᱜᱼᱟ ᱱᱟᱦᱟᱜ᱾ ᱱᱚᱛᱮ ᱫᱚ ᱠᱩᱧ ᱫᱟᱜ ᱤᱧ ᱟᱹᱜᱩᱭᱟ, ᱠᱩᱧ ᱫᱟᱜ ᱫᱚᱞᱮ ᱡᱚᱢᱟ᱾ ᱟᱨ ᱵᱟᱦᱨᱮ ᱨᱮᱢᱟ ᱦᱟᱱᱮ ᱜᱟᱢᱞᱟ ᱨᱮᱞᱮ ᱫᱚᱦᱚᱭᱟ ᱟᱹᱨᱩᱵᱚᱜ ᱫᱟᱜ, ᱰᱷᱮᱠᱚᱡ ᱫᱟᱜ, ᱚᱱᱟ ᱫᱚᱧ ᱟᱹᱜᱩ ᱯᱮᱨᱮᱡ ᱜᱚᱫ ᱟᱠᱟᱫᱼᱟ ᱱᱟᱦᱟᱜ᱾ ᱛᱚ ᱠᱩᱧ ᱫᱟᱜ ᱜᱮ ᱱᱚᱣᱟ ᱛᱤᱧ ᱟᱹᱜᱩᱭ ᱞᱟᱹᱜᱤᱫ ᱱᱟᱦᱟᱜ᱾ ᱟᱨ ᱱᱚᱜᱼᱚᱭ ᱛᱤᱧ ᱵᱟᱵᱮᱨ ᱛᱤᱧ, ᱫᱟᱜ ᱪᱷᱟᱹᱠᱱᱤᱭᱟᱜ ᱛᱤᱧ, ᱟᱨ ᱱᱚᱜᱼᱚᱭ ᱛᱤᱧ ᱵᱟᱹᱞᱴᱤ᱾ ᱟᱨ ᱢᱤᱫ ᱫᱷᱟᱣ ᱫᱚ ᱱᱟᱦᱟᱜ ᱤᱧ ᱞᱩ ᱯᱮᱨᱮᱡ ᱦᱚᱴᱚ ᱠᱟᱜ ᱱᱟ, ᱟᱨᱦᱚᱸ ᱢᱤᱫ ᱫᱷᱟᱣ ᱫᱚᱦᱲᱟᱧ ᱦᱮᱡ ᱟᱠᱟᱱᱟ᱾ ᱛᱚ ᱟᱞᱮ ᱫᱚ ᱥᱮᱛᱟᱜ ᱟᱹᱭᱩᱵ ᱠᱩᱧ ᱫᱟᱜ ᱛᱮᱜᱮ ᱞᱮ ᱤᱥᱤᱱᱟ, ᱰᱷᱮᱠᱚᱡ ᱫᱟᱜ ᱛᱮ ᱵᱟᱞᱮ ᱯᱟᱹᱨᱠᱟᱹᱣ ᱠᱟᱱᱟ᱾ ᱡᱟᱦᱟᱸᱭ ᱡᱟᱦᱟᱸᱭ ᱫᱚ ᱪᱷᱟᱹᱱᱤ ᱫᱟᱠᱟ ᱰᱷᱮᱠᱚᱡ ᱫᱟᱜ ᱛᱮᱜᱮ ᱠᱚ ᱤᱥᱤᱱᱟ, ᱟᱞᱮ ᱫᱚ ᱪᱷᱟᱹᱱᱤ ᱫᱟᱠᱟ ᱦᱚᱸ ᱵᱟᱞᱮ ᱯᱟᱹᱨᱠᱟᱹᱣ ᱟᱠᱟᱱ ᱜᱮᱭᱟ ᱰᱷᱮᱠᱚᱡ ᱫᱟᱜ ᱛᱮᱫᱚ᱾ ᱠᱟᱨᱚᱱ ᱥᱮᱛᱟᱜ ᱦᱚᱸ ᱠᱩᱧ ᱫᱟᱜ ᱜᱮ, ᱟᱹᱭᱩᱵ ᱦᱚᱸ ᱠᱩᱧ ᱫᱟᱜ ᱜᱮ, ᱮᱱᱠᱷᱟᱱ ᱵᱟᱨ ᱜᱚᱭᱨᱟ ᱥᱩᱢᱩᱝ ᱛᱮᱢᱟ ᱵᱟᱭ ᱦᱩᱭᱩᱜ ᱠᱟᱱᱟ᱾ ᱮᱱᱠᱷᱟᱱ ᱚᱱᱟᱛᱮ ᱱᱟᱦᱟᱜ ᱟᱨᱦᱚᱸ ᱫᱚᱦᱲᱟᱧ ᱨᱩᱣᱟᱹᱲ ᱠᱟᱱᱟ᱾ ᱱᱤᱛᱚᱜ ᱫᱚ ᱦᱚᱯᱚᱱᱟᱜ ᱴᱷᱮᱱ ᱟᱹᱜᱩ ᱠᱟᱜᱼᱟ᱾ ᱟᱨ ᱛᱮᱦᱮᱧ ᱫᱚ ᱥᱚᱲᱚᱠ ᱥᱮᱫ ᱛᱤᱧ ᱟᱹᱪᱩᱨ ᱦᱮᱡ ᱟᱠᱟᱱᱟ ᱱᱟᱦᱟᱜ ᱫᱟᱜ ᱞᱩ᱾ ᱦᱟᱱᱠᱟ ᱛᱮᱫᱚ ᱫᱚᱢᱮ ᱜᱮ ᱫᱟᱜ ᱟᱠᱟᱫ ᱛᱮᱦᱮᱧ ᱫᱚ ᱥᱮᱛᱟᱜ ᱠᱷᱚᱱᱟᱜ ᱥᱤᱴᱤᱠ ᱥᱤᱴᱤᱠ᱾ ᱮᱱᱠᱷᱟᱱ ᱫᱚ ᱱᱟᱦᱟᱜ ᱜᱷᱟᱥ ᱫᱷᱟᱨᱟ ᱢᱮᱱᱟᱜᱼᱟ ᱥᱮ ᱚᱱᱠᱟ ᱛᱮᱫᱚ ᱵᱮᱥ ᱵᱟᱭ ᱵᱩᱡᱷᱟᱹᱜ ᱜᱮᱭᱟ᱾ ᱟᱨ ᱦᱮᱨᱢᱮᱫ ᱫᱤᱯᱤᱞ ᱮᱱᱟᱝ ᱢᱟᱧ ᱤᱫᱤ ᱠᱮᱜᱼᱟ, ᱟᱨ ᱱᱤᱛ ᱜᱮᱥᱮ ᱱᱟᱦᱟᱜ ᱢᱤᱫᱴᱟᱝ, ᱚᱱᱟ ᱠᱷᱟᱹᱛᱤᱨ ᱨᱳᱰ ᱥᱮᱫ ᱛᱮᱜᱮᱧ ᱟᱹᱪᱩᱨ ᱦᱮᱡ ᱟᱠᱟᱱᱟ ᱱᱟᱦᱟᱜ᱾ ᱟᱨ ᱥᱩᱨ ᱫᱚ ᱥᱩᱨ ᱜᱮᱭᱟ, ᱵᱟᱭ ᱥᱟᱺᱜᱤᱧ ᱜᱮᱭᱟ ᱱᱟᱦᱟᱜ, ᱥᱟᱺᱜᱤᱧ ᱫᱚ ᱥᱮᱴᱮᱨ ᱜᱚᱫ ᱮᱱᱟᱹᱧ ᱥᱚᱸᱜᱮ ᱜᱮ᱾ ᱱᱚᱜᱼᱚᱭ ᱵᱟᱵᱮᱨ ᱵᱟᱹᱞᱴᱤᱱ ᱫᱚ ᱮᱱᱟᱝ ᱤᱧ ᱵᱟᱹᱜᱤ ᱦᱚᱴᱚ ᱠᱟᱜᱼᱟ, ᱞᱟᱦᱟᱛᱤᱧ ᱦᱮᱡ ᱞᱮᱱ ᱫᱚ᱾ ᱟᱨ ᱥᱮᱴᱮᱨ ᱮᱱᱟᱹᱧ᱾ ᱫᱟᱜ ᱫᱚ ᱚᱱᱮ᱾ ᱟᱨ ᱱᱩᱭ ᱦᱚᱸ ᱦᱮᱡ ᱠᱟᱱᱟᱭ ᱫᱟᱜ ᱞᱩ᱾ ᱦᱮᱸᱥᱮ, ᱟᱢ ᱫᱟᱜ ᱞᱩ ᱦᱮᱡ ᱠᱟᱱᱟᱢ ᱥᱮ? ᱮ ᱢᱟ, ᱯᱷᱳᱴᱳᱜ ᱠᱟᱹᱱᱟᱹᱧ ᱥᱮ ᱵᱟᱝ? ᱯᱷᱳᱴᱳᱜ ᱠᱟᱹᱱᱟᱹᱧ? ᱥᱟᱹᱨᱤ ᱞᱟᱹᱭᱮᱫ ᱟᱢ? ᱱᱚᱣᱟ ᱨᱮ ᱫᱩᱞᱟᱹᱧ᱾ ᱫᱚᱦᱚᱭ ᱢᱮ᱾ ᱟᱢ ᱫᱟᱜ ᱞᱩ ᱵᱟᱰᱟᱭᱟᱢ? ᱯᱮᱨᱮᱡ ᱮᱱᱟ ᱥᱮ? ᱜᱟᱥᱟᱣ ᱢᱟᱡᱟᱣ ᱫᱟᱜ ᱞᱩ ᱠᱟᱹᱢᱤ ᱠᱚᱫᱚ ᱱᱟᱦᱟᱜ ᱤᱧ ᱦᱩᱭ ᱵᱟᱲᱟ ᱜᱚᱫ ᱟᱠᱟᱜᱼᱟ᱾ ᱟᱨ ᱦᱩᱭ ᱠᱟᱛᱮᱫ ᱜᱮ ᱫᱟᱠᱟᱧ ᱡᱚᱢ ᱠᱮᱜᱼᱟ᱾ ᱛᱤᱠᱤᱱ ᱫᱟᱠᱟ ᱦᱟᱱᱮ 4:30ᱧ ᱡᱚᱢ ᱟᱠᱟᱜᱼᱟ᱾ ᱟᱨ ᱫᱟᱠᱟ ᱠᱚ ᱡᱚᱢ ᱠᱟᱛᱮᱫ ᱱᱩᱭ ᱴᱷᱮᱱᱤᱧ ᱪᱟᱞᱟᱣ ᱞᱮᱱᱟ, ᱢᱤᱫ ᱜᱷᱟᱹᱲᱤᱡ ᱠᱷᱮᱞ ᱵᱟᱲᱟ ᱟᱹᱜᱩ ᱠᱮᱜᱼᱟᱹᱧ᱾ ᱟᱨ ᱱᱤᱛ ᱫᱚ ᱢᱟᱱᱮ ᱯᱷᱳᱱᱮ ᱧᱮᱞ ᱠᱮᱜᱼᱟ ᱥᱮ ᱤᱧ ᱴᱷᱮᱱ, ᱤᱧ ᱴᱷᱮᱱ ᱯᱷᱳᱱ ᱛᱟᱦᱮᱸᱭᱮᱱᱟ ᱢᱟᱱᱮ ᱱᱟᱦᱟᱜ ᱵᱟᱹᱜᱤ ᱫᱚ ᱵᱟᱭ ᱵᱟᱹᱜᱤᱭᱟᱹᱧᱟ, ᱠᱟᱡᱽᱨᱟ ᱟᱹᱴᱤ ᱞᱮᱠᱟ ᱥᱚᱸᱜᱮ ᱨᱮᱜᱮ ᱛᱟᱦᱮᱱᱟᱭ᱾ ᱟᱨ ᱱᱤᱛ ᱦᱚᱸ ᱯᱟᱸᱡᱟ ᱠᱟᱹᱫᱤᱧ ᱜᱮ᱾ ᱟᱨ ᱫᱟᱜ ᱟᱠᱟᱫ ᱛᱚ ᱵᱟᱭ ᱛᱟᱲᱟᱢ ᱥᱟᱱᱟᱭᱮ ᱠᱟᱱᱟ, ᱟᱨ ᱦᱮᱵᱮ ᱦᱚᱪᱚ ᱠᱟᱫᱤᱧᱟ ᱚᱱᱟ ᱞᱟᱹᱜᱤᱫ᱾ ᱟᱨ ᱚᱠᱟ ᱛᱮᱞᱟᱝ ᱪᱟᱞᱟᱜ ᱠᱟᱱᱟ ᱞᱟᱹᱭ ᱢᱮᱥᱮ? ᱦᱟᱱᱛᱮ᱾ ᱚᱠᱚᱭ ᱴᱷᱮᱱ? ᱚᱠᱚᱭ ᱴᱷᱮᱱ? ᱠᱟᱠᱩ ᱴᱷᱮᱱ᱾ ᱠᱟᱠᱩ ᱴᱷᱮᱱ ᱞᱤᱧ ᱪᱟᱞᱟᱜ ᱠᱟᱱᱟ, ᱟᱡ ᱠᱟᱠᱩ ᱴᱷᱮᱱ᱾ ᱰᱩᱢ ᱞᱤᱧ ᱤᱫᱤ ᱦᱚᱴᱚᱣᱟᱭ ᱠᱟᱱᱟ ᱟᱨ ᱤᱫᱤ ᱦᱚᱴᱚᱣᱟᱭᱟᱞᱤᱧ᱾ ᱟᱹᱭᱩᱵ ᱞᱮᱱᱠᱷᱟᱱ ᱢᱟ ᱱᱟᱦᱟᱜ ᱥᱚᱢᱚᱭ ᱵᱟᱹᱧ ᱧᱟᱢᱟ, ᱪᱚᱸᱫᱟ ᱵᱟᱲᱟᱭᱟᱹᱧ ᱱᱟᱦᱟᱜ ᱫᱟᱠᱟ ᱠᱚ᱾ ᱮᱱᱠᱷᱟᱱ ᱱᱤᱛ ᱜᱮ ᱤᱫᱤ ᱦᱚᱴᱚᱣᱟᱭ ᱠᱟᱱᱟᱞᱤᱧ, ᱚᱱᱛᱮ ᱠᱷᱚᱱ ᱨᱩᱣᱟᱹᱲ ᱠᱟᱛᱮ ᱱᱟᱦᱟᱜ ᱤᱧ ᱤᱥᱤᱱ ᱵᱟᱲᱟᱭᱟ᱾ ᱤᱱᱟᱹᱜ ᱛᱮ ᱟᱡ ᱦᱚᱸ ᱢᱟᱨᱥᱟᱞᱟᱭ ᱥᱮ ᱱᱟᱦᱟᱜ, ᱟᱨ ᱧᱤᱫᱟᱹ ᱞᱮᱱᱠᱷᱟᱱ ᱢᱟ ᱱᱟᱦᱟᱜ ᱵᱟᱹᱧ ᱤᱫᱤ ᱦᱚᱴᱚ ᱫᱟᱲᱮᱭᱟᱭᱟ᱾ ᱟᱨ ᱪᱤᱠᱟᱹ ᱱᱤᱛᱚᱜ ᱜᱮ ᱩᱱᱠᱩ ᱜᱮ᱾ ᱞᱟᱹᱰᱩ᱾ ᱯᱚᱠᱮᱴ ᱞᱟᱹᱰᱩ᱾ ᱯᱚᱠᱮᱴ ᱞᱟᱹᱰᱩ᱾ ᱦᱮᱲᱮᱢ ᱞᱟᱹᱰᱩ᱾ ᱦᱮᱲᱮᱢ ᱞᱟᱹᱰᱩ ᱞᱟᱝ ᱠᱚᱭᱮᱭᱟ? ᱦᱮᱲᱮᱢ ᱞᱟᱹᱰᱩ ᱥᱮ ᱯᱩᱭᱥᱟᱹ? ᱯᱩᱭᱥᱟᱹ᱾ ᱪᱮᱫ ᱠᱚᱭᱮᱭᱟᱞᱟᱝ? ᱯᱩᱭᱥᱟᱹ᱾ ᱯᱩᱭᱥᱟᱹ ᱠᱚᱭᱮᱭᱟᱞᱤᱧ ᱱᱟᱦᱟᱜ, ᱥᱮ? ᱪᱮᱫ ᱞᱮᱠᱟᱢ? ᱤᱧᱟᱹᱜ ᱪᱟᱯᱚᱞ ᱵᱟᱹᱪᱩᱜ᱾ ᱟᱢᱟᱜ ᱪᱟᱯᱚᱞ ᱵᱟᱹᱪᱩᱜ? ᱪᱟᱯᱚᱞ ᱵᱟᱭ ᱟᱹᱜᱩ ᱠᱟᱜᱼᱟ, ᱛᱟᱲᱟᱢ ᱵᱟᱭ ᱛᱟᱲᱟᱢᱮᱫ ᱫᱚ, ᱮᱱᱠᱷᱟᱱ ᱪᱟᱯᱚᱞ ᱦᱚᱸ ᱵᱟᱹᱧ ᱦᱚᱨᱚᱜ ᱞᱮᱫᱮᱭᱟ, ᱤᱱᱠᱟᱹ ᱛᱮᱜᱮᱞᱤᱧ ᱦᱤᱡᱩᱜ ᱠᱟᱱᱟ᱾ ᱦᱮᱸ ᱥᱮ? ᱵᱟᱭ ᱛᱟᱲᱟᱢᱮᱫ ᱥᱮ? ᱦᱟᱱᱮ ᱵᱟᱹᱛᱤ᱾ ᱩᱠᱩᱨᱤᱡ ᱵᱟᱹᱛᱤ? ᱫᱮᱠᱷᱟᱣ ᱢᱮ ᱵᱮᱥ ᱪᱮᱦᱨᱟ᱾ ᱞᱟᱹᱭ ᱢᱮ, ᱱᱚᱜᱼᱚᱭ ᱵᱟᱹᱛᱤ᱾ ᱱᱚᱜᱼᱚᱭ ᱵᱟᱹᱛᱤ᱾ ᱪᱤᱠᱟᱹᱭᱟᱠᱚ ᱚᱱᱟ ᱫᱚ? ᱵᱟᱹᱛᱤ ᱪᱤᱠᱟᱹᱭᱟᱠᱚ? ᱡᱩᱞ᱾ ᱡᱩᱞ? ᱪᱮᱫ ᱞᱮᱠᱟ ᱡᱩᱞᱟᱠᱚ? ᱡᱩᱞ᱾ ᱚᱱᱠᱟ ᱡᱩᱞ? ᱯᱟᱯᱟ ᱚᱴᱟᱝ᱾ ᱯᱟᱯᱟ᱾ ᱪᱮᱫ ᱞᱟᱹᱭᱮᱜᱼᱟᱢ? ᱯᱟᱯᱟ᱾ ᱪᱮᱫ ᱞᱟᱹᱭ ᱠᱟᱱᱟ ᱠᱟᱠᱩ, ᱟᱸᱡᱚᱢ ᱢᱮ᱾ ᱪᱮᱫ ᱞᱟᱹᱭᱮᱜᱼᱟᱭ? ᱪᱮᱫ ᱪᱤᱠᱟᱹᱭᱟ? ᱪᱤᱠᱟᱹᱭᱟ? ᱫᱚᱠᱟᱱ ᱪᱟᱞᱟᱜ᱾ ᱫᱚᱠᱟᱱ ᱪᱟᱞᱟᱜ? ᱛᱤᱱᱟᱹᱜ ᱤᱧ ᱮᱢᱟᱢᱟ? ᱱᱤᱱᱟᱹᱜ ᱴᱟᱠᱟ᱾ ᱵᱮᱥ ᱪᱮᱦᱨᱟ ᱞᱟᱹᱭ ᱢᱮᱥᱮ᱾ 2 ᱴᱟᱠᱟ᱾ 2 ᱴᱟᱠᱟ? ᱠᱚᱭ ᱢᱮ ᱫᱩ᱾ ᱦᱚᱦᱚᱭ ᱢᱮ ᱠᱟᱠᱩ, ᱦᱚᱦᱚᱭ ᱢᱮ᱾ ᱮ ᱠᱟᱠᱩ ᱱᱮ᱾ ᱚᱸᱰᱮ ᱫᱚᱦᱚ, ᱚᱸᱰᱮ ᱫᱚᱦᱚ᱾ ᱡᱷᱚᱞᱟ ᱨᱮ ᱥᱟᱢᱵᱟᱭ ᱢᱮ᱾ ᱫᱚᱦᱚ ᱠᱮᱜᱼᱟᱢ? ᱢᱮᱛᱟᱭ ᱢᱮ, ᱵᱟᱹᱛᱤ ᱟᱹᱜᱩ ᱦᱚᱴᱚᱣᱟᱜ ᱢᱤᱭᱟᱹᱧ᱾ ᱵᱟᱹᱛᱤ ᱟᱹᱜᱩ ᱦᱚᱴᱚ᱾ ᱦᱮᱸ? ᱪᱮᱫ ᱞᱟᱹᱭ ᱠᱟᱱᱟᱢ? ᱫᱚᱠᱟᱱ᱾ ᱫᱚᱠᱟᱱ᱾ ᱢᱟᱥᱮ ᱯᱚᱡ ᱢᱮᱥᱮ᱾ ᱯᱚᱡ ᱢᱮ ᱢᱟ᱾ ᱟᱢ ᱢᱟᱥᱮ, ᱟᱢ ᱢᱟᱥᱮ᱾ ᱦᱟᱱᱟ ᱫᱷᱟᱨᱮ᱾ ᱟᱨ ᱪᱮᱫ ᱦᱟᱛᱟᱭᱟᱢ? ᱪᱮᱫ ᱦᱟᱛᱟᱭᱟᱢ? ᱪᱚᱠᱞᱮᱴ᱾ ᱟᱨ ᱩᱠᱩᱨᱤᱡ ᱛᱟᱢ ᱯᱩᱭᱥᱟᱹ? ᱩᱠᱩᱨᱤᱡ ᱯᱩᱭᱥᱟᱹ? ᱯᱩᱭᱥᱟᱹ᱾ ᱦᱮᱸ? ᱯᱩᱭᱥᱟᱹ᱾ ᱦᱟᱯᱮ᱾ ᱠᱟᱠᱩᱭᱟᱜ ᱯᱩᱭᱥᱟᱹ ᱠᱟᱱ ᱫᱚ ᱚᱱᱟ ᱫᱚ᱾ ᱠᱟᱠᱩᱭᱟᱜ ᱠᱟᱱ ᱫᱚ᱾ ᱠᱟᱠᱩ ᱠᱚᱭᱮ ᱢᱮ᱾ ᱢᱮᱛᱟᱭ ᱢᱮ, ᱯᱩᱭᱥᱟᱹ ᱤᱢᱟᱹᱧ ᱢᱮ᱾ ᱟᱡ ᱛᱮᱜᱮ ᱧᱟᱢ ᱚᱰᱚᱠᱮᱜᱼᱟ ᱯᱩᱭᱥᱟᱹ ᱠᱚ᱾ ᱠᱟᱠᱩ ᱜᱮ ᱚᱰᱚᱠ ᱦᱚᱪᱚᱭ ᱢᱮ᱾ ᱚᱠᱚᱭ ᱠᱟᱱᱟᱭ? ᱛᱤᱱᱟᱹᱜ ᱯᱩᱭᱥᱟᱹ ᱛᱟᱭᱟᱢ? ᱚᱱᱛᱮ ᱫᱚ ᱪᱮᱪᱮᱫ ᱢᱮᱱᱟᱜᱼᱟ, ᱟᱞᱚᱢ ᱪᱟᱞᱟᱜᱼᱟ᱾ ᱦᱟᱱᱮ ᱯᱩᱭᱥᱟᱹ ᱱᱟᱜᱼᱟᱭ᱾ ᱱᱟᱭ᱾ ᱪᱮᱫ ᱯᱤᱴᱷᱟᱹ ᱠᱟᱱᱟ? ᱪᱮᱫ ᱯᱤᱴᱷᱟᱹ ᱠᱟᱱᱟ? ᱞᱟᱹᱭ ᱢᱮ, ᱪᱷᱚᱨ ᱯᱤᱴᱷᱟᱹ᱾ ᱚᱠᱚᱭ ᱮᱢᱟᱜ ᱢᱮᱭᱟ? ᱢᱟᱢᱚ᱾ ᱢᱟᱢᱚ᱾ ᱚᱲᱟᱜ ᱨᱮ ᱫᱟᱠᱟ ᱪᱚᱸᱫᱟᱭᱟᱞᱟᱝ ᱥᱮ ᱟᱨᱦᱚᱸ? ᱪᱟᱞᱟᱜ ᱢᱮ ᱠᱟᱠᱩ ᱴᱷᱮᱡ ᱫᱚ᱾ ᱠᱟᱠᱩ ᱴᱷᱮᱡ ᱪᱟᱞᱟᱜ ᱢᱮ᱾ ᱦᱤᱡᱩᱜ ᱢᱮ ᱫᱮᱞᱟ, ᱯᱩᱭᱥᱟᱹ ᱮᱢ᱾ ᱦᱤᱡᱩᱜ ᱢᱮ᱾ ᱯᱩᱭᱥᱟᱹ ᱮᱢᱟᱢ ᱢᱮ, ᱫᱩ ᱪᱟᱞᱟᱜ ᱢᱮ᱾ ᱦᱤᱡᱩᱜ ᱢᱮ᱾ ᱦᱟᱛᱟᱣ ᱥᱮ ᱵᱟᱝ? ᱛᱤᱱᱟᱹᱜ? ᱯᱟᱹᱧ ᱢᱮ ᱢᱟᱲᱟᱝ, ᱯᱟᱹᱧ ᱢᱮ ᱢᱟᱲᱟᱝ᱾ ᱦᱮᱸ᱾ ᱛᱤᱱᱟᱹᱜ? ᱛᱤᱱᱟᱹᱜ ᱭᱟ? ᱱᱤᱱᱟᱹᱜ᱾ ᱛᱤᱱᱟᱹᱜ ᱴᱟᱠᱟ? ᱢᱟᱥᱮ ᱞᱟᱹᱭ, ᱢᱟᱥᱮ ᱫᱮᱠᱷᱟᱣ ᱢᱮ᱾ ᱫᱮᱠᱷᱟᱣ ᱢᱮᱥᱮ᱾ ᱛᱤᱱᱟᱹᱜ ᱴᱟᱠᱟ ᱫᱮᱠᱷᱟᱣ ᱢᱮᱥᱮ᱾ ᱱᱚᱰᱮ ᱫᱮᱠᱷᱟᱣ ᱢᱮ᱾ ᱛᱤᱱᱟᱹᱜ ᱴᱟᱠᱟ ᱢᱟᱥᱮ? ᱫᱮᱠᱷᱟᱣ ᱢᱮ᱾ ᱪᱚ ᱫᱚᱠᱟᱱ ᱪᱚ᱾ ᱪᱮᱫ ᱦᱟᱛᱟᱭᱟᱢ? ᱪᱚᱠᱞᱮᱴ᱾ ᱪᱚᱠᱞᱮᱴ᱾ ᱛᱮ, ᱜᱟᱹᱰᱤ ᱠᱚ ᱦᱤᱡᱩᱜᱼᱟ᱾ ᱮᱠᱫᱚᱢ ᱫᱷᱟᱨᱮ ᱫᱷᱟᱨᱮ ᱛᱮ, ᱦᱳᱭ᱾ ᱚᱱᱠᱟ ᱛᱮᱫᱚ ᱞᱟᱴᱟ ᱜᱮᱭᱟ, ᱱᱚᱝᱠᱟ ᱛᱮ᱾ ᱦᱮᱸ᱾ ᱪᱟᱠᱩᱞᱤᱭᱟᱹ᱾ ᱢᱟ ᱞᱚᱜᱚᱱ᱾ ᱟᱢ ᱛᱮᱜᱮ ᱦᱟᱛᱟᱣ ᱢᱮ, ᱟᱢ ᱛᱮᱜᱮ᱾ ᱚᱱᱟ ᱫᱚ ᱵᱟᱝᱟ᱾ ᱚᱱᱟ ᱫᱚ ᱵᱟᱝ᱾ ᱟᱢ ᱛᱮᱜᱮᱢ ᱦᱟᱛᱟᱣ ᱫᱟᱲᱮᱭᱟᱜᱼᱟ ᱥᱮ? ᱚᱠᱚᱭ ᱜᱟᱹᱫᱩᱡ ᱠᱮᱫ ᱢᱮᱭᱟ? ᱟᱭ ᱦᱤᱡᱩᱜ ᱵᱟᱭ ᱨᱮᱵᱮᱱ ᱠᱟᱱᱟ ᱚᱸᱰᱮ ᱠᱷᱚᱱᱟᱜ᱾ ᱤᱧ ᱦᱚᱯᱚᱱ ᱛᱟᱠᱚ ᱥᱮᱫ ᱵᱚᱞᱚᱭᱮᱱᱟᱭ, ᱵᱟᱹᱧ ᱪᱟᱞᱟᱜᱼᱟ᱾ ᱵᱟᱱᱟ, ᱵᱟᱱᱟ᱾ ᱚᱪᱚᱜ ᱢᱮ, ᱞᱟᱹᱭᱮᱫᱼᱟ᱾ ᱟᱫᱚ ᱫᱟᱠᱟ ᱪᱚᱸᱫᱟ ᱦᱩᱭᱩᱜᱼᱟ ᱱᱟᱦᱟᱜ᱾ ᱫᱟᱠᱟ ᱞᱟᱝ ᱪᱚᱸᱫᱟ ᱚᱲᱟᱜ ᱨᱮ, ᱞᱟᱹᱭᱟ, ᱪᱟᱞᱟᱜ ᱢᱮ᱾ ᱚᱠᱟ? ᱚᱱᱟ ᱫᱚ ᱵᱟᱝ ᱢᱟ, ᱦᱟᱱᱮ ᱦᱟᱱᱟ ᱦᱟᱛᱟᱣ ᱢᱮ, ᱦᱟᱱᱮ ᱦᱟᱱᱟ᱾ ᱦᱟᱱᱟ, ᱦᱟᱱᱟ ᱡᱷᱟᱹᱞᱟᱜ, ᱦᱟᱱᱟ ᱡᱷᱟᱹᱞᱟᱜ᱾ ᱦᱳᱭ᱾ ᱞᱟᱹᱭ ᱢᱮ, ᱪᱚᱠᱞᱮᱴ᱾ ᱦᱟᱯᱮ, ᱟᱹᱞᱤᱧ ᱫᱚ ᱚᱱᱛᱮ ᱫᱚ ᱵᱟᱹᱞᱤᱧ ᱪᱟᱞᱟᱜᱼᱟ᱾ ᱟᱭᱳ, ᱦᱟᱛᱟᱣ ᱠᱮᱜ ᱟᱢ ᱟᱢ ᱛᱮᱜᱮ? ᱟᱨ ᱢᱮᱛᱟᱜ ᱫᱤᱧ ᱚᱱᱛᱮ ᱫᱚ᱾ ᱞᱟᱹᱭ ᱢᱮ, ᱱᱮ ᱵᱟᱹᱦᱩ᱾ ᱟᱨ ᱱᱤᱛ ᱫᱚ ᱱᱟᱦᱟᱜ ᱞᱤᱧ ᱨᱩᱣᱟᱹᱲ ᱠᱟᱱᱟ, ᱚᱲᱟᱜ ᱨᱮ ᱥᱮᱱ ᱠᱟᱛᱮ ᱫᱟᱠᱟ ᱠᱚ ᱪᱚᱸᱫᱟ ᱦᱩᱭᱩᱜ ᱛᱤᱧᱟᱹ ᱱᱟᱦᱟᱜ᱾ ᱱᱤᱛᱚᱜ ᱫᱚ ᱥᱟᱭᱠᱮᱞ ᱛᱮᱞᱤᱧ ᱨᱩᱣᱟᱹᱲ ᱠᱟᱱᱟ, ᱫᱮᱡ ᱠᱟᱱᱟ᱾ ᱟᱨ ᱞᱟᱹᱰᱩ ᱫᱚᱭ ᱡᱚᱢ ᱪᱟᱵᱟ ᱠᱮᱜᱼᱟ᱾ ᱡᱚᱢ ᱪᱟᱵᱟ ᱠᱮᱜᱼᱟᱢ ᱥᱮ? ᱟᱨ ᱪᱮᱫ ᱮᱢ ᱡᱚᱢᱮᱜᱼᱟ ᱚᱱᱠᱟ? ᱦᱮᱸ? ᱪᱮᱫ ᱮᱢ ᱡᱚᱢᱮᱜᱼᱟ? ᱡᱚᱱᱰᱨᱟ᱾ ᱵᱮᱨᱮᱞ ᱛᱮ? ᱦᱮᱸ? ᱵᱮᱨᱮᱞ ᱛᱮ ᱡᱚᱱᱰᱨᱟᱢ ᱡᱚᱢᱮᱜᱼᱟ? ᱟᱨ ᱱᱤᱛ ᱫᱚ ᱱᱟᱦᱟᱜ ᱫᱟᱠᱟ ᱡᱚᱢ ᱞᱤᱧ ᱫᱩᱲᱩᱵ ᱩᱛᱟᱹᱨ ᱟᱠᱟᱱᱟ᱾ ᱟᱨ ᱱᱩᱭ ᱫᱚ ᱥᱩᱨ ᱥᱚᱸᱜᱮ ᱛᱚᱨᱟ ᱞᱟᱥᱟ ᱪᱷᱩᱴᱟᱹᱣ ᱟᱠᱟᱱᱟᱭ ᱡᱚᱢ ᱯᱩᱨᱟᱹ᱾ ᱟᱨ ᱛᱮᱦᱮᱧ ᱫᱚ ᱤᱧ ᱦᱚᱸ ᱢᱟᱨᱟᱝ ᱛᱷᱟᱹᱨᱤ ᱨᱮ ᱫᱟᱠᱟᱧ ᱟᱹᱜᱩ ᱠᱟᱜᱼᱟ ᱟᱨ ᱩᱛᱩ ᱫᱚ ᱫᱟᱹᱞ ᱨᱟᱥᱮ, ᱫᱟᱹᱞ ᱨᱟᱥᱮ ᱜᱮ᱾ ᱟᱨ ᱟᱞᱚᱯᱮ ᱞᱟᱹᱭᱟ ᱡᱮ ᱡᱷᱚᱛᱚ ᱵᱞᱚᱜ ᱨᱮ ᱱᱩᱭ ᱫᱚ ᱫᱟᱠᱟ ᱡᱚᱢ ᱡᱚᱠᱷᱚᱱ ᱜᱮ ᱫᱮᱠᱷᱟᱭᱟᱢ, ᱪᱮᱫᱟᱜ ᱥᱮ ᱱᱩᱭ ᱫᱚ ᱫᱟᱠᱟ ᱡᱚᱢ ᱡᱚᱠᱷᱚᱱ ᱜᱮ ᱚᱲᱟᱜ ᱨᱮ ᱛᱟᱦᱮᱱᱟᱭ ᱵᱷᱟᱹᱜᱤ ᱛᱮ᱾ ᱟᱨ ᱵᱟᱝᱠᱷᱟᱱ ᱫᱚ ᱛᱟᱦᱮᱱ ᱨᱮᱦᱚᱸ ᱠᱷᱟᱹᱞᱤ ᱛᱩᱧ ᱛᱟᱵ ᱥᱟᱨ ᱞᱮᱠᱟ ᱦᱟᱱᱛᱮᱜᱼᱟᱭ ᱱᱟᱛᱮᱜᱼᱟᱭ, ᱦᱟᱱᱛᱮᱜᱼᱟᱭ ᱱᱟᱛᱮᱜᱼᱟᱭ, ᱵᱷᱟᱹᱜᱤ ᱛᱮᱫᱚ ᱵᱟᱭ ᱛᱟᱦᱮᱸ ᱛᱷᱤᱨᱚᱜ ᱜᱮᱭᱟ᱾ ᱟᱨ ᱫᱟᱠᱟ ᱠᱚᱢᱟ ᱱᱟᱦᱟᱜ ᱞᱮ ᱡᱚᱢ ᱵᱟᱲᱟ ᱜᱚᱫ ᱠᱮᱜᱼᱟ ᱡᱚᱛᱚ ᱦᱚᱲ ᱠᱚᱜᱮ᱾ ᱟᱭᱳ ᱛᱟᱹᱠᱤᱱ ᱦᱚᱸᱠᱤᱱ ᱡᱚᱢ ᱠᱮᱜᱼᱟ, ᱩᱱᱠᱤᱱ ᱫᱚ ᱡᱟᱭᱜᱟ ᱜᱚᱫ ᱮᱱᱟ ᱠᱤᱱ ᱱᱟᱦᱟᱜ, ᱟᱨ ᱟᱹᱞᱤᱧ ᱦᱚᱸᱞᱤᱧ ᱡᱚᱢ ᱠᱟᱜ ᱜᱮᱭᱟ᱾ ᱟᱨ ᱚᱠᱛᱚ ᱢᱟ ᱱᱚᱜᱼᱚᱭ 9ᱴᱟ ᱦᱩᱭ ᱜᱚᱫ ᱮᱱᱟ᱾ ᱛᱮᱦᱮᱧ ᱢᱟ ᱫᱚᱠᱟᱱ ᱠᱷᱚᱱᱟᱜ ᱞᱟᱦᱟ ᱨᱮᱜᱮ ᱦᱮᱡ ᱟᱠᱟᱱ ᱛᱟᱦᱮᱱᱟ, ᱮᱱᱦᱚᱸ ᱜᱷᱟᱹᱲᱤᱡ ᱠᱟᱛᱮ ᱫᱟᱠᱟ ᱞᱮ ᱡᱚᱢ ᱠᱟᱜᱼᱟ᱾ ᱟᱨ ᱤᱥᱤᱱ ᱦᱚᱸ ᱤᱥᱤᱱ ᱟᱠᱟᱫ ᱜᱮ ᱛᱟᱦᱮᱱᱟᱹᱧ, ᱛᱟᱣ ᱨᱮᱦᱚᱸ ᱪᱮᱫ ᱠᱚᱪᱚ ᱪᱤᱠᱟᱹ ᱵᱟᱲᱟ ᱠᱟᱛᱮ ᱜᱷᱟᱹᱲᱤᱡ ᱮᱱ ᱜᱮᱭᱟ ᱫᱟᱠᱟ ᱡᱚᱢ ᱛᱮ᱾ ᱟᱨ ᱛᱮᱦᱮᱧ ᱫᱚ ᱱᱟᱦᱟᱜ ᱱᱤᱝᱠᱟᱹ ᱜᱮ, ᱤᱱᱟᱹᱜ ᱜᱮᱵᱚᱱ ᱧᱮᱯᱮᱞᱟ ᱨᱚᱯᱚᱲᱟ᱾ ᱟᱨ ᱱᱟᱦᱟᱜ ᱵᱚᱱ ᱱᱚᱝᱠᱟ ᱜᱮᱵᱚᱱ ᱧᱮᱯᱮᱞᱟᱵᱚᱱ ᱨᱚᱯᱚᱲᱟᱵᱚᱱ ᱫᱚᱥᱨᱟ ᱛᱮᱭᱟᱜ ᱱᱟᱣᱟ ᱵᱞᱚᱜ ᱨᱮ, ᱥᱮ ᱪᱮᱫ? ᱦᱳᱭ᱾ ᱟᱨ ᱱᱩᱭ ᱢᱟ ᱪᱮᱫ ᱦᱚᱸ ᱵᱟᱭ ᱞᱟᱹᱭᱟ, ᱛᱷᱤᱨ ᱠᱚᱜᱼᱟᱭ ᱠᱷᱟᱹᱞᱤ᱾ ᱴᱷᱤᱠ ᱜᱮᱭᱟ᱾ ᱢᱟ ᱛᱚᱵᱮ ᱠᱷᱟᱱ ᱡᱚᱦᱟᱨ ᱜᱮ᱾ ᱟᱨ ᱱᱟᱦᱟᱜ ᱵᱚᱱ ᱧᱟᱯᱟᱢᱟ ᱱᱤᱝᱠᱟᱹ ᱜᱮ ᱱᱟᱣᱟ ᱵᱞᱚᱜ ᱨᱮ᱾ When there's no more hope is